ᱥᱟᱱᱟᱢ ᱠᱚ ᱥᱟᱹᱜᱩᱱ ᱫᱟᱨᱟᱢ ᱡᱚᱦᱟᱨ᱾ ᱛᱮᱦᱮᱧᱟᱜ ᱥᱟᱢᱟᱝ ᱫᱟᱯᱨᱟᱢ ᱟᱠᱷᱲᱟ ᱨᱮ ᱤᱧ ᱜᱮ ᱩᱫᱚᱭ ᱠᱩᱢᱟᱨ ᱴᱩᱰᱩ, ᱟᱯᱮ ᱥᱟᱶ ᱞᱮᱛᱟᱲ ᱜᱮ᱾ ᱥᱟᱹᱨᱤᱜᱮ ᱟᱹᱰᱤ ᱜᱚᱨᱚᱵᱽ ᱟᱹᱭᱠᱟᱹᱜᱼᱟ ᱟᱯᱱᱟᱨ ᱡᱟᱹᱛᱤ ᱯᱟᱹᱨᱤᱥ ᱨᱮᱱ ᱦᱚᱲ ᱠᱚ ᱡᱚᱠᱷᱚᱱ ᱢᱟᱹᱱ ᱟᱱ, ᱜᱩᱱ ᱟᱱ ᱟᱨ ᱥᱟᱨᱦᱟᱣᱟᱱ ᱞᱮᱠᱟᱱ ᱠᱟᱹᱨᱫᱷᱟᱹᱱᱤ ᱠᱚᱠᱚ ᱩᱫᱩᱜ ᱠᱷᱟᱱ᱾ ᱛᱚ ᱚᱱᱠᱟ ᱜᱮ ᱢᱤᱫ ᱵᱚᱭᱦᱟ ᱛᱟᱵᱚᱱ ᱢᱟᱹᱱ ᱫᱷᱮᱱᱪᱟᱸᱫᱽ ᱥᱚᱨᱮᱱ ᱜᱚᱢᱠᱮ ᱫᱚ ᱛᱮᱦᱮᱧ ᱚᱱᱞᱟᱭᱤᱱ ᱛᱮ ᱟᱵᱚ ᱟᱹᱫᱤᱵᱟᱹᱥᱤ ᱠᱚᱣᱟᱜ ᱜᱟᱨᱢᱮᱱᱴᱥ ᱵᱤᱡᱽᱱᱮᱥ, ᱢᱮᱱᱮᱫ ᱞᱩᱜᱽᱲᱤ ᱞᱟᱯᱚ ᱵᱮᱯᱟᱨᱮ ᱮᱛᱚᱦᱚᱵ ᱟᱠᱟᱫᱟ ᱩᱯᱟᱹᱞ ᱢᱟᱨᱴ ᱧᱩᱛᱩᱢᱟᱱ ᱠᱳᱢᱯᱟᱱᱤ ᱛᱟᱞᱟᱛᱮ᱾ ᱟᱫᱚ ᱫᱮᱞᱟ ᱩᱱᱠᱤᱱ ᱞᱟᱥᱮᱨ ᱦᱟᱛᱟᱱ ᱜᱚᱢᱠᱮ ᱥᱟᱞᱟᱜ ᱢᱤᱫ ᱵᱟᱨ ᱠᱟᱛᱷᱟ ᱵᱚ ᱨᱚᱯᱚᱲ ᱞᱮᱱ ᱜᱮ᱾ ᱛᱚ ᱫᱷᱮᱱᱪᱟᱸᱫᱽ ᱵᱟᱹᱵᱩ, ᱟᱞᱮᱭᱟᱜ ᱥᱟᱢᱟᱝ ᱫᱟᱯᱨᱟᱢ ᱟᱠᱷᱲᱟ ᱨᱮ ᱥᱟᱹᱜᱩᱱ ᱫᱟᱨᱟᱢ ᱡᱚᱦᱟᱨ᱾ ᱡᱚᱦᱟᱨ ᱜᱮ᱾ ᱛᱚ ᱫᱷᱮᱱᱪᱟᱸᱫᱽ ᱵᱟᱹᱵᱩ, ᱛᱮᱦᱮᱧ ᱯᱩᱭᱞᱩ ᱴᱟᱴᱣᱟᱥ ᱠᱩᱠᱞᱤ ᱞᱮᱠᱟᱛᱮ ᱱᱚᱣᱟ ᱵᱟᱰᱟᱭ ᱞᱤᱧ ᱟᱥᱚᱜ ᱠᱟᱱᱟ ᱡᱮ ᱚᱱᱞᱟᱭᱤᱱ ᱞᱩᱜᱽᱲᱤ ᱞᱟᱯᱚ ᱵᱟᱹᱱᱤᱡ ᱮᱛᱚᱦᱚᱵ ᱨᱮᱭᱟᱜ ᱩᱭᱦᱟᱹᱨ ᱫᱤᱥᱟᱹ ᱟᱨ ᱦᱚᱨ ᱰᱟᱦᱟᱨ ᱫᱚ ᱪᱮᱫ ᱞᱮᱠᱟ ᱨᱮᱵᱤᱱ ᱧᱟᱢ ᱠᱮᱜᱼᱟ? ᱡᱚᱦᱟᱨ ᱜᱮ, ᱟᱹᱞᱤᱧ ᱫᱷᱮᱱᱪᱟᱸᱫᱽ ᱥᱚᱨᱮᱱ, ᱩᱯᱟᱹᱞ ᱢᱟᱨᱴ ᱠᱷᱚᱱ᱾ ᱦᱳᱭ, ᱱᱚᱣᱟ ᱚᱱᱞᱟᱭᱤᱱ ᱞᱩᱜᱽᱲᱤ ᱵᱮᱵᱽᱥᱟᱭ ᱨᱮᱱᱟᱜ ᱩᱭᱦᱟᱹᱨ ᱵᱷᱟᱵᱽᱱᱟ ᱢᱟ ᱟᱹᱰᱤ ᱥᱮᱫᱟᱭ ᱠᱷᱚᱱᱟᱜ ᱜᱮ ᱛᱟᱦᱮᱸ ᱞᱮᱱᱟ, ᱢᱮᱱᱫᱚ ᱟᱹᱞᱤᱧᱟᱜ ᱜᱨᱮᱡᱩᱭᱮᱥᱚᱱ ᱴᱟᱭᱤᱢ ᱠᱷᱚᱱᱟᱜ ᱜᱮ ᱱᱚᱣᱟ ᱩᱭᱦᱟᱹᱨ ᱵᱷᱟᱵᱽᱱᱟ ᱛᱟᱦᱮᱸ ᱞᱮᱱᱟ᱾ ᱛᱚ ᱟᱹᱞᱤᱧᱟᱜ ᱜᱨᱮᱡᱩᱭᱮᱥᱚᱱ ᱡᱮᱦᱮᱛᱩ ᱱᱟᱜ ᱞᱚᱠᱰᱟᱣᱩᱱ ᱵᱷᱤᱛᱤᱨ ᱨᱮᱜᱮ ᱪᱟᱵᱟᱭᱮᱱᱟ, ᱚᱱᱟ ᱥᱟᱶᱛᱮ ᱩᱱ ᱥᱚᱢᱚᱭ ᱠᱷᱟᱹᱞᱤ ᱜᱮ ᱫᱩᱲᱩᱵ ᱦᱩᱭ ᱞᱮᱱᱟ᱾ ᱛᱚ ᱚᱱᱟ ᱥᱚᱢᱚᱭ ᱨᱮ ᱟᱹᱞᱤᱧ ᱠᱩᱠᱢᱩ ᱯᱩᱨᱟᱹᱣ ᱨᱮᱱᱟᱜ ᱟᱹᱞᱤᱧ ᱢᱤᱫᱴᱮᱱ ᱴᱟᱭᱤᱢ ᱞᱤᱧ ᱧᱟᱢ ᱠᱮᱜᱼᱟ᱾ ᱫᱮᱱ ᱞᱚᱠᱰᱟᱣᱩᱱ ᱨᱮᱜᱮ ᱱᱚᱣᱟ ᱠᱚ ᱤᱫᱤ ᱠᱟᱛᱮ ᱨᱤᱥᱟᱨᱪ ᱵᱟᱲᱟ ᱦᱩᱭᱮᱱᱟ᱾ ᱤᱱᱟᱹ ᱯᱚᱨᱮ ᱟᱵᱚ ᱯᱷᱟᱥᱴ ᱫᱚ ᱟᱢᱟᱡᱚᱱ ᱥᱮᱞᱟᱨ ᱮᱠᱟᱣᱩᱱᱴ ᱵᱮᱱᱟᱣ ᱟᱛᱮ ᱟᱢᱟᱡᱚᱱ ᱯᱞᱟᱴᱯᱷᱚᱨᱢ ᱨᱮ ᱵᱮᱵᱽᱥᱟᱭ ᱵᱚᱱ ᱥᱴᱟᱨᱴ ᱞᱮᱜᱼᱟ ᱚᱱᱞᱟᱭᱤᱱ᱾ ᱡᱮᱦᱮᱛᱩ ᱚᱸᱰᱮ ᱚᱱᱞᱟᱭᱤᱱ ᱵᱮᱵᱽᱥᱟᱭ ᱞᱟᱹᱜᱤᱫ ᱟᱹᱰᱤᱜᱟᱱ ᱪᱟᱨᱡᱮᱥ ᱟᱢᱟᱡᱚᱱ ᱯᱞᱟᱴᱯᱷᱚᱨᱢ ᱨᱮᱠᱚ ᱤᱫᱤᱭᱮᱜᱼᱟ, ᱛᱚ ᱟᱵᱚᱨᱮᱱ ᱠᱟᱥᱴᱚᱢᱟᱨ ᱞᱟᱹᱜᱤᱫ ᱩᱱᱟᱹᱜ ᱮᱯᱷᱳᱨᱰᱮᱵᱚᱞ ᱵᱟᱭ ᱦᱩᱭ ᱞᱮᱱᱟ᱾ ᱡᱷᱚᱛᱚ ᱦᱚᱲ ᱩᱱᱟᱹᱜ ᱦᱟᱭ ᱯᱨᱟᱭᱤᱥ ᱛᱮ ᱵᱟᱠᱚ ᱠᱤᱨᱤᱧ ᱫᱟᱲᱮᱭᱟᱜᱼᱟ᱾ ᱛᱚ ᱵᱮᱥ ᱡᱤᱱᱤᱥ ᱚᱠᱟ ᱞᱮᱠᱟᱨᱮ ᱟᱨ ᱵᱷᱟᱹᱜᱤ ᱠᱚᱢ ᱯᱨᱟᱭᱤᱥ ᱛᱮᱠᱚ ᱧᱟᱢᱟ, ᱚᱱᱟ ᱤᱫᱤ ᱠᱟᱛᱮ ᱟᱹᱞᱤᱧ ᱱᱤᱡᱮᱨᱟᱜ ᱣᱮᱵᱥᱟᱭᱤᱴ upalmart.com ᱢᱮᱱᱛᱮ ᱞᱤᱧ ᱮᱛᱚᱦᱚᱵ ᱞᱮᱜᱼᱟ᱾ ᱛᱚ ᱜᱚᱢᱠᱮ, ᱛᱮᱦᱮᱧ ᱟᱹᱵᱤᱱᱟᱜ ᱱᱚᱣᱟ ᱩᱯᱟᱹᱞ ᱢᱟᱨᱴ ᱵᱨᱮᱱᱰ ᱥᱮ ᱵᱟᱝᱢᱟ ᱠᱳᱢᱯᱟᱱᱤ ᱛᱤᱸᱜᱩ ᱠᱮᱴᱮᱡ ᱨᱮᱭᱟᱜ ᱠᱟᱹᱦᱱᱤ ᱦᱩᱰᱤᱧ ᱢᱟᱪᱷᱟ ᱛᱮᱵᱤᱱ ᱢᱮᱱ ᱠᱮᱭᱟ? ᱦᱳᱭ, ᱟᱫᱚ ᱱᱚᱣᱟ ᱨᱮᱱᱟᱜ ᱠᱟᱹᱦᱱᱤ ᱠᱷᱟᱴᱚ ᱢᱟᱪᱷᱟ ᱛᱮᱞᱤᱧ ᱞᱟᱹᱭ ᱥᱚᱫᱚᱨ ᱟᱹᱵᱤᱱᱟ ᱠᱤ ᱟᱫᱚ ᱱᱟᱦᱟᱜ ᱩᱯᱟᱹᱞ ᱢᱟᱨᱴ ᱢᱮᱱᱛᱮ ᱢᱟᱵᱚᱱ ᱧᱩᱛᱩᱢ ᱠᱮᱜᱼᱟ, ᱚᱱᱟ ᱢᱟ ᱟᱫᱚ ᱩᱯᱟᱹᱞ ᱢᱟ ᱱᱟᱦᱟᱜ ᱢᱮᱱᱠᱷᱟᱱ ᱫᱚ ᱟᱵᱚ ᱞᱚᱥᱚᱫ ᱠᱷᱚᱱᱟᱜ ᱜᱮ ᱩᱰᱩᱠᱚᱜᱼᱟ᱾ ᱚᱱᱮ ᱚᱱᱠᱟ ᱜᱮ ᱟᱵᱚ ᱦᱚᱸ ᱞᱚᱥᱚᱫ ᱠᱷᱚᱱᱟᱜ ᱵᱚᱱ ᱩᱰᱩᱠᱮᱱ ᱞᱮᱠᱟ, ᱛᱚ ᱞᱤᱧ ᱢᱮᱱᱟ ᱠᱤ ᱩᱱᱟᱹᱜ ᱵᱷᱟᱹᱜᱤ ᱢᱟ ᱱᱤᱛ ᱦᱚᱸ ᱥᱟᱠᱥᱮᱥᱯᱷᱩᱞ ᱢᱟ ᱟᱹᱣᱨᱤᱭᱟᱜ ᱜᱮᱭᱟ ᱱᱟᱦᱟᱜ᱾ ᱮᱥᱴᱟᱵᱞᱤᱥᱢᱮᱱᱴ ᱦᱩᱭ ᱟᱠᱟᱱ ᱨᱮᱦᱚᱸ ᱯᱩᱨᱟᱹ ᱯᱷᱟᱭᱱᱟᱞ ᱫᱚ ᱟᱹᱣᱨᱤ ᱱᱟᱦᱟᱜ ᱥᱟᱠᱥᱮᱥᱯᱷᱩᱞᱚᱜᱼᱟ᱾ ᱱᱤᱛᱚᱜ ᱫᱚ ᱩᱯᱟᱹᱞ ᱢᱮᱱᱫᱚ ᱜᱚᱴᱟ ᱱᱟᱦᱟᱜ ᱟᱹᱣᱨᱤ ᱯᱷᱩᱴᱟᱹᱜ ᱟᱹᱱᱤᱡ᱾ ᱱᱤᱛᱚᱜ ᱫᱚ ᱚᱞᱨᱮᱰᱤ ᱜᱟᱹᱰᱭᱟᱹ ᱠᱷᱚᱱᱟᱜ ᱫᱚ, ᱞᱚᱥᱚᱫ ᱠᱷᱚᱱᱟᱜ ᱫᱚ ᱩᱰᱩᱠ ᱟᱠᱟᱱᱟ ᱟᱨ ᱵᱷᱩᱴᱩᱜ ᱟᱛᱮᱫ ᱜᱮ ᱢᱮᱱᱟᱜ ᱟᱠᱟᱜᱼᱟ᱾ ᱟᱨ ᱵᱷᱩᱴᱩᱜ ᱟᱛᱮᱫ ᱦᱚᱸ ᱠᱤᱪᱷᱩ ᱫᱚ ᱜᱚᱴᱟ ᱡᱟᱭᱜᱟ ᱫᱚ ᱱᱟᱦᱟᱜ ᱟᱹᱣᱨᱤ ᱵᱚᱱ ᱯᱟᱥᱱᱟᱣ ᱟᱹᱱᱤᱡ᱾ ᱛᱚ ᱵᱟᱹᱭ ᱵᱟᱹᱭ ᱛᱮ ᱱᱚᱜᱼᱚᱭ ᱟᱯᱮ ᱠᱚᱣᱟᱜ ᱜᱚᱲᱚ ᱥᱚᱯᱚᱲᱚ ᱟᱨ ᱟᱵᱚᱨᱮᱱ ᱛᱤᱱᱟᱹᱜ ᱢᱮᱱᱟᱜ ᱠᱚᱣᱟ ᱱᱟᱦᱟᱜ ᱠᱟᱥᱴᱚᱢᱟᱨ ᱠᱚ, ᱩᱱᱠᱩ ᱠᱚᱣᱟᱜ ᱜᱚᱲᱚ ᱥᱚᱯᱚᱲᱚ ᱛᱮ ᱱᱚᱜᱼᱚᱭ ᱱᱟᱦᱟᱜ ᱵᱟᱹᱭ ᱵᱟᱹᱭ ᱛᱮᱵᱚᱱ ᱨᱟᱠᱟᱵ ᱤᱫᱤᱜ ᱠᱟᱱ ᱜᱮᱭᱟ, ᱢᱟᱲᱟᱝ ᱥᱮᱫ ᱵᱚᱱ ᱞᱟᱦᱟᱜ ᱠᱟᱱᱟ ᱡᱷᱚᱛᱚ ᱦᱚᱲᱟᱜ ᱜᱚᱲᱚ ᱥᱚᱯᱚᱲᱚ ᱛᱮ᱾ ᱦᱳᱭ, ᱛᱚ ᱟᱵᱚᱣᱟᱜ ᱴᱟᱨᱜᱮᱴ ᱢᱮᱱᱟᱜᱼᱟ ᱚᱠᱟ ᱞᱮᱠᱟ ᱚᱞ ᱳᱵᱷᱟᱨ ᱤᱱᱰᱤᱭᱟ ᱵᱮᱥᱤᱥ ᱨᱮ ᱟᱵᱚ ᱱᱚᱣᱟ ᱩᱯᱟᱹᱞ ᱢᱟᱨᱴ ᱜᱚᱴᱟ ᱡᱟᱭᱜᱟ ᱨᱮ ᱡᱮᱢᱛᱤ ᱥᱮᱴᱮᱨᱚᱜ ᱢᱟᱭ, ᱟᱨ ᱢᱟᱱᱮ ᱩᱯᱟᱹᱞ ᱵᱟᱦᱟ ᱞᱮᱠᱟᱜᱮ ᱜᱚᱴᱟ ᱟᱵᱚ ᱢᱟᱱᱮ ᱯᱷᱩᱴᱟᱹᱜ ᱢᱟ, ᱚᱱᱟᱜᱮ ᱟᱵᱚᱣᱟᱜ ᱠᱩᱠᱢᱩ ᱫᱚ ᱱᱟᱦᱟᱜ ᱢᱮᱱᱟᱜ ᱜᱮᱭᱟ᱾ ᱟᱨ ᱱᱤᱛᱚᱜ ᱱᱚᱜᱼᱚᱭ ᱵᱟᱹᱭ ᱵᱟᱹᱭ ᱛᱮ ᱵᱷᱩᱴᱩᱜ ᱦᱚᱸ ᱵᱷᱩᱴᱩᱜᱚᱜ ᱠᱟᱱᱟ ᱟᱨ ᱯᱷᱩᱴᱟᱹᱣ ᱦᱚᱸ ᱯᱷᱩᱴᱟᱹᱜ ᱠᱟᱱ ᱜᱮᱭᱟ ᱱᱟᱦᱟᱜ᱾ ᱟᱪᱪᱷᱟ ᱜᱚᱢᱠᱮ, ᱚᱱᱞᱟᱭᱤᱱ ᱵᱤᱡᱽᱱᱮᱥ ᱥᱟᱶᱟᱨ ᱨᱮ ᱴᱷᱤᱠ ᱚᱠᱟ ᱞᱮᱠᱟ ᱵᱷᱟᱵᱽ ᱛᱮᱯᱮ ᱠᱟᱹᱢᱤ ᱜᱮᱭᱟ? ᱟᱪᱪᱷᱟ, ᱚᱱᱞᱟᱭᱤᱱ ᱫᱚ ᱱᱟᱜ ᱦᱳᱭ ᱱᱟᱥᱮᱱᱟᱜ ᱞᱤᱧ ᱥᱚᱫᱚᱨ ᱧᱚᱜᱟ ᱱᱚᱣᱟ ᱚᱱᱞᱟᱭᱤᱱ ᱵᱤᱡᱽᱱᱮᱥ ᱤᱫᱤᱭᱟᱛᱮᱫ᱾ ᱛᱚ ᱟᱹᱞᱤᱧ ᱚᱨᱰᱟᱨ ᱯᱨᱚᱥᱮᱥ ᱴᱷᱮᱱ ᱠᱷᱚᱱᱟᱜ ᱟᱹᱞᱤᱧ ᱮᱱᱰ ᱫᱷᱟᱹᱨᱤᱡ ᱞᱤᱧ ᱪᱟᱞᱟᱜᱼᱟ ᱠᱤ ᱠᱟᱥᱴᱚᱢᱟᱨ ᱚᱠᱟ ᱞᱮᱠᱟ ᱠᱚ ᱧᱟᱢᱮᱜᱼᱟ᱾ ᱛᱚ ᱚᱱᱟ ᱤᱫᱤᱭᱟᱛᱮᱫ ᱫᱚ ᱟᱞᱮ ᱡᱟᱦᱟᱱᱟᱜ ᱣᱮᱵᱥᱟᱭᱤᱴ ᱢᱮᱱᱟᱜ ᱟᱠᱟᱫ, www.upalmart.com, ᱚᱸᱰᱮ ᱠᱟᱥᱴᱚᱢᱟᱨ, ᱱᱚᱣᱟ ᱫᱚ ᱱᱟᱜ ᱟᱞᱮ ᱣᱮᱵᱥᱟᱭᱤᱴ ᱠᱟᱱᱟ, ᱮᱯᱞᱤᱠᱮᱥᱚᱱ ᱫᱚ ᱱᱤᱛ ᱦᱚᱸ ᱟᱹᱣᱨᱤ ᱰᱮᱵᱷᱞᱚᱯᱚᱜᱼᱟ ᱱᱟᱦᱟᱜ᱾ ᱛᱚ ᱤᱱ ᱯᱷᱤᱭᱩᱪᱟᱨ ᱚᱱᱟ ᱫᱚᱵᱚᱱ ᱧᱮᱞᱟ ᱱᱟᱦᱟᱜ ᱚᱠᱟ ᱞᱮᱠᱟᱨᱮ ᱠᱟᱥᱴᱚᱢᱟᱨᱟᱜ ᱰᱤᱢᱟᱱᱰ ᱤᱫᱤᱭᱟᱛᱮᱫ ᱵᱚᱱ ᱰᱮᱵᱷᱞᱚᱯᱟ ᱚᱱᱟ ᱦᱚᱸ ᱱᱟᱦᱟᱜ᱾ ᱛᱚ ᱚᱱᱟ ᱤᱱ ᱯᱷᱤᱭᱩᱪᱟᱨ ᱨᱮᱵᱚᱱ ᱧᱮᱞᱟ, ᱪᱮᱫ ᱦᱚᱸ ᱚᱥᱩᱵᱤᱫᱷᱟ ᱵᱟᱝ ᱠᱟᱱᱟ᱾ ᱛᱚ ᱱᱤᱛᱚᱜ ᱫᱚ ᱱᱟᱦᱟᱜ ᱟᱞᱮᱭᱟᱜ ᱣᱮᱵᱥᱟᱭᱤᱴ ᱵᱷᱤᱡᱤᱴ ᱟᱛᱮᱫ ᱠᱟᱥᱴᱚᱢᱟᱨ ᱢᱤᱫᱴᱟᱝ ᱟᱡ ᱚᱠᱟ ᱯᱨᱚᱰᱟᱠᱴ ᱮ ᱪᱚᱭᱮᱥᱟ, ᱚᱱᱟ ᱟᱡ ᱮ ᱚᱨᱰᱟᱨ ᱫᱟᱲᱮᱭᱟᱜᱼᱟ ᱚᱸᱰᱮ ᱠᱷᱚᱱᱟᱜ, ᱟᱡᱟᱜ ᱰᱤᱴᱮᱞᱥ ᱮᱢ ᱟᱛᱮᱫ ᱩᱱᱠᱤᱱ ᱟᱹᱠᱤᱱ ᱠᱮᱥ ᱚᱱ ᱰᱮᱞᱤᱵᱷᱟᱨᱤ, ᱚᱱᱟ ᱥᱟᱶᱛᱮ ᱯᱨᱤᱯᱮᱰ ᱦᱚᱸ ᱟᱹᱠᱤᱱ ᱠᱨᱮᱰᱤᱴ ᱠᱟᱨᱰ, ᱰᱮᱵᱤᱴ ᱠᱟᱨᱰ ᱠᱤᱱ ᱤᱭᱩᱡᱽ ᱫᱟᱲᱮᱭᱟᱜᱼᱟ ᱟᱹᱱᱤᱡ᱾ ᱠᱤᱱ ᱚᱨᱰᱟᱨ ᱠᱤᱱ ᱯᱞᱮᱥ ᱞᱮᱠᱷᱟᱱ ᱜᱮ ᱚᱱᱟ ᱟᱞᱮ ᱴᱷᱮᱡ ᱚᱴᱳᱢᱮᱴᱤᱠ ᱥᱮᱴᱮᱨᱚᱜᱼᱟ, ᱟᱹᱠᱤᱱᱟᱜ ᱰᱤᱴᱮᱞᱥ ᱦᱤᱡᱩᱜᱼᱟ᱾ ᱫᱮᱱ ᱟᱞᱮ ᱚᱱᱟ ᱟᱹᱠᱤᱱᱟᱜ ᱚᱨᱰᱟᱨ ᱞᱮ ᱯᱨᱚᱥᱮᱥᱤᱝᱟ᱾ ᱯᱨᱚᱥᱮᱥᱤᱝ ᱟᱛᱮᱫ ᱟᱞᱮ ᱚᱱᱟ ᱯᱮᱠᱮᱡᱤᱝ ᱟᱛᱮᱫ ᱩᱭᱫᱤᱱ ᱡᱩᱫᱤ ᱥᱮᱛᱟᱜ ᱟᱹᱠᱤᱱᱟᱜ ᱚᱨᱰᱟᱨ ᱦᱤᱡᱩᱜ ᱠᱟᱱ ᱛᱟᱹᱠᱤᱱᱟ, ᱫᱮᱱ ᱛᱟᱨᱟᱥᱤᱧ ᱥᱩᱫᱷᱟᱹ ᱛᱮ ᱟᱹᱠᱤᱱᱟᱜ ᱚᱨᱰᱟᱨ ᱯᱮᱠᱮᱡᱤᱝ ᱟᱛᱮᱫ ᱨᱮᱰᱤ, ᱨᱮᱰᱤ ᱟᱛᱮᱫ ᱟᱞᱮ ᱠᱚᱨᱤᱭᱚᱨ ᱵᱟᱞᱟ ᱢᱮᱱᱟᱜ ᱠᱚᱣᱟ ᱟᱞᱮ ᱨᱮᱱ, ᱛᱚ ᱠᱚᱨᱤᱭᱚᱨ ᱯᱟᱨᱴᱱᱟᱨ ᱡᱟᱦᱟᱸ ᱜᱮ ᱟᱞᱮ ᱥᱟᱞᱟᱜ ᱱᱟᱜ ᱢᱮᱱᱟᱜ ᱠᱚᱣᱟ, ᱡᱮᱢᱛᱤ ᱠᱤ ᱦᱩᱭᱱᱟ ᱰᱮᱞᱤᱵᱷᱟᱨᱤ, ᱟᱨ ᱚᱱᱠᱟ ᱜᱮ ᱤᱠᱚᱢ ᱮᱠᱥᱯᱨᱮᱥ, ᱮᱠᱥᱯᱨᱮᱥ ᱵᱤᱡᱽ, ᱤ-ᱠᱟᱨᱴ, ᱚᱱᱠᱟᱜᱮ ᱟᱹᱰᱤᱜᱟᱱ ᱞᱚᱡᱤᱥᱴᱤᱠ ᱱᱟᱦᱟᱜ ᱢᱮᱱᱟᱜ ᱠᱚᱣᱟ ᱟᱞᱮ ᱥᱟᱞᱟᱜ, ᱛᱚ ᱯᱟᱨᱴᱱᱟᱨᱥᱤᱯ ᱩᱱᱠᱩ ᱢᱮᱱᱟᱜ ᱠᱚᱣᱟ᱾ ᱛᱚ ᱩᱱᱠᱩᱣᱟᱜ ᱢᱟᱫᱽᱫᱷᱚᱢ ᱛᱮ ᱟᱞᱮ ᱴᱷᱮᱱ ᱠᱷᱚᱱᱟᱜ ᱠᱚ ᱤᱫᱤᱭᱟ, ᱫᱮᱱ ᱦᱟᱱᱛᱮ ᱫᱚ ᱟᱠᱚᱣᱟᱜ ᱠᱟᱹᱢᱤ ᱜᱮ ᱚᱠᱟ ᱞᱮᱠᱟ ᱩᱱᱤ ᱮᱱᱰ ᱠᱟᱥᱴᱚᱢᱟᱨ ᱴᱷᱮᱡ ᱟᱞᱮᱭᱟᱜ ᱯᱨᱚᱰᱟᱠᱴ ᱥᱮᱴᱮᱨᱚᱜᱼᱟ, ᱱᱚᱣᱟ ᱜᱮ ᱱᱟᱦᱟᱜ ᱯᱨᱚᱥᱮᱥ ᱫᱚ ᱛᱟᱦᱮᱱ ᱠᱟᱱᱟ᱾ ᱦᱚᱸ, ᱟᱨ ᱱᱚᱣᱟ ᱥᱟᱶᱛᱮ ᱞᱤᱧ ᱞᱟᱹᱭ ᱛᱚᱨᱟᱭᱟ, ᱱᱚᱣᱟ ᱩᱯᱟᱹᱞ ᱢᱟᱨᱴ ᱫᱚ ᱱᱟᱦᱟᱜ ᱨᱮᱡᱤᱥᱴᱟᱨᱰ ᱠᱳᱢᱯᱟᱱᱤ ᱠᱟᱱᱟ᱾ ᱱᱚᱣᱟ ᱫᱚ ᱨᱮᱡᱤᱥᱴᱟᱨᱰ ᱠᱟᱱᱟ ᱩᱯᱟᱹᱞ ᱢᱟᱨᱴ ᱤᱱᱰᱤᱭᱟ ᱳᱯᱤᱥᱤ ᱯᱨᱟᱭᱵᱷᱮᱴ ᱞᱤᱢᱤᱴᱮᱰ ᱧᱩᱛᱩᱢ ᱛᱮ᱾ ᱱᱚᱣᱟ ᱟᱵᱮ ᱡᱩᱫᱤ ᱜᱩᱜᱚᱞ ᱟᱯᱮ, ᱡᱷᱚᱛᱚ ᱱᱚᱣᱟ ᱨᱮᱱᱟᱜ ᱰᱤᱴᱮᱞᱥ ᱯᱮ ᱧᱟᱢ ᱫᱟᱲᱮᱭᱟᱜᱼᱟ, ᱡᱟ ᱠᱳᱢᱯᱟᱱᱤ ᱟᱭᱰᱮᱱᱴᱤᱯᱷᱤᱠᱮᱥᱚᱱ ᱱᱚᱢᱵᱚᱨ ᱟᱨ ᱚᱱᱟ ᱥᱟᱶᱛᱮ ᱡᱷᱚᱛᱚᱱᱟᱜ ᱰᱤᱴᱮᱞᱥ ᱯᱮ ᱧᱟᱢ ᱫᱟᱲᱮᱭᱟᱜᱼᱟ᱾ ᱱᱚᱣᱟ ᱨᱮᱱᱟᱜ ᱞᱳᱠᱮᱥᱚᱱ, ᱡᱟᱦᱟᱸ ᱠᱤ ᱯᱟᱞᱚᱵᱟᱬᱤ, ᱵᱟᱨᱤᱯᱚᱫᱟ, ᱳᱰᱤᱥᱟ ᱨᱮ ᱢᱮᱱᱟᱜ ᱟᱠᱟᱫᱼᱟ, ᱠᱳᱢᱯᱟᱱᱤ ᱰᱤᱴᱮᱞᱥ ᱯᱮ ᱧᱟᱢ ᱫᱟᱲᱮᱭᱟᱜᱼᱟ᱾ ᱚᱱᱟ ᱥᱟᱶᱛᱮ ᱱᱚᱣᱟ ᱨᱮᱱᱟᱜ ᱡᱤᱮᱥᱴᱤ ᱦᱚᱸ ᱠᱚᱨᱟᱣ ᱦᱩᱭ ᱟᱠᱟᱱᱟ᱾ ᱡᱤᱮᱥᱴᱤ ᱦᱚᱸ ᱡᱷᱚᱛᱚ ᱚᱱᱟ ᱡᱟᱦᱟᱸ ᱜᱮ ᱞᱤᱜᱟᱞ ᱰᱚᱠᱩᱢᱮᱱᱴᱥ ᱱᱚᱣᱟ ᱞᱟᱹᱜᱤᱫ ᱫᱚᱨᱠᱟᱨ, ᱚᱱᱟ ᱠᱚᱦᱚᱸ ᱨᱮᱰᱤ ᱜᱮᱭᱟ᱾ ᱟᱨ ᱴᱨᱮᱰᱢᱟᱨᱠ ᱞᱟᱹᱜᱤᱫ ᱛᱮ ᱱᱟᱦᱟᱜ ᱱᱤᱛᱚᱜ ᱰᱚᱠᱩᱢᱮᱱᱴᱥ ᱠᱚ ᱪᱟᱞᱟᱣ ᱠᱟᱱᱟ, ᱟᱱᱰᱟᱨ ᱵᱷᱮᱨᱤᱯᱷᱤᱠᱮᱥᱚᱱ ᱨᱮ ᱢᱮᱱᱟᱜ ᱟᱠᱟᱫᱼᱟ᱾ ᱛᱚ ᱚᱱᱟ ᱦᱚᱸ ᱡᱷᱚᱛᱚᱱᱟᱜ ᱦᱩᱭᱩᱜ ᱟᱹᱱᱤᱡ ᱱᱟᱦᱟᱜ᱾ ᱛᱚ ᱚᱱᱟᱜᱮ ᱪᱮᱫ ᱦᱚᱸ ᱤᱭᱟᱹ ᱨᱮᱱᱟᱜ ᱫᱚ ᱵᱟᱹᱱᱩᱜ ᱟᱹᱱᱤᱡ᱾ ᱟᱯᱮ ᱩᱯᱟᱹᱞ ᱢᱟᱨᱴ ᱡᱩᱫᱤ ᱯᱮ ᱜᱩᱜᱚᱞ ᱜᱚᱫ ᱠᱟᱜᱼᱟ, ᱚᱱᱟ ᱨᱮᱱᱟᱜ ᱠᱳᱢᱯᱟᱱᱤ ᱰᱤᱴᱮᱞᱥ ᱡᱷᱚᱛᱚ ᱯᱮ ᱧᱟᱢ ᱫᱟᱲᱮᱭᱟᱜᱼᱟ ᱟᱹᱱᱤᱡ᱾ ᱱᱚᱣᱟ ᱵᱤᱡᱽᱱᱮᱥ ᱵᱮᱜᱚᱨ ᱟᱹᱵᱤᱱᱟᱜ ᱠᱳᱱᱳ ᱟᱫᱟᱨ ᱮᱠᱴᱤᱵᱷᱤᱴᱤ? ᱦᱳᱭ, ᱵᱟᱝᱟ, ᱱᱚᱣᱟ ᱢᱟ ᱱᱟᱦᱟᱜ ᱩᱯᱟᱹᱞ ᱢᱟᱨᱴ ᱢᱟ ᱠᱞᱚᱛᱷᱤᱝ ᱵᱨᱟᱱᱰ ᱠᱟᱱᱟ᱾ ᱚᱱᱟ ᱥᱟᱶᱛᱮ ᱮᱴᱟᱜ ᱠᱟᱹᱢᱤ ᱠᱚᱨᱮ ᱦᱚᱸ ᱥᱳᱥᱟᱭᱴᱤ ᱞᱟᱹᱜᱤᱫ ᱟᱹᱞᱤᱧ ᱡᱚᱯᱲᱟᱣ ᱢᱮᱱᱟᱜ ᱞᱤᱧᱟ᱾ ᱡᱮᱢᱛᱤ ᱠᱤ ᱟᱵᱚ ᱥᱩᱨ ᱫᱤᱱ ᱨᱮ ᱡᱟᱦᱟᱸ ᱜᱩᱨᱩ ᱜᱚᱢᱠᱮ ᱛᱤᱠᱤᱱᱟᱜ ᱱᱟᱦᱟᱜ ᱦᱩᱭᱮᱱᱟ ᱱᱚᱣᱟ ᱜᱩᱨᱩ ᱠᱩᱱᱟᱹᱢᱤ, ᱚᱱᱟ ᱯᱨᱳᱜᱨᱟᱢ ᱠᱚᱨᱮ ᱦᱚᱸ ᱟᱹᱞᱤᱧ ᱮᱡ ᱮ ᱥᱯᱚᱱᱥᱚᱨᱟᱨ ᱦᱤᱥᱟᱹᱵ ᱛᱮ ᱥᱮᱴᱮᱨ ᱞᱤᱧ ᱛᱟᱦᱮᱸ ᱞᱮᱱᱟ᱾ ᱟᱨ ᱜᱚᱴᱟ ᱡᱟᱭᱜᱟ ᱨᱮᱜᱮ ᱠᱚ ᱦᱚᱦᱚ ᱟᱠᱟᱫ ᱞᱤᱧᱟ ᱜᱩᱨᱩ ᱠᱩᱱᱟᱹᱢᱤ, ᱚᱱᱟ ᱥᱟᱶᱛᱮ ᱟᱵᱚ ᱡᱚ ᱱᱚᱣᱟ ᱦᱩᱭᱱᱟ ᱥᱩᱨ ᱫᱤᱱ ᱨᱮ ᱵᱟᱨᱤᱯᱚᱫᱟ ᱤᱱᱰᱤᱡᱤᱱᱤᱭᱟᱥ ᱥᱚᱨᱴ ᱯᱷᱤᱞᱢ ᱯᱷᱮᱥᱴᱤᱵᱷᱟᱞ, ᱡᱟᱦᱟᱸ ᱠᱤ ᱱᱮᱥᱱᱟᱞ ᱞᱮᱵᱮᱞ ᱨᱮᱱᱟᱜ, ᱚᱸᱰᱮ ᱦᱚᱸ ᱟᱹᱞᱤᱧ ᱚᱯᱷᱤᱥᱤᱭᱟᱞ ᱢᱮᱡᱚᱨ ᱥᱯᱚᱱᱥᱚᱨ ᱦᱤᱥᱟᱹᱵ ᱛᱮ ᱚᱸᱰᱮ ᱦᱚᱸ ᱥᱮᱴᱮᱨ ᱞᱤᱧ ᱛᱟᱦᱮᱸ ᱞᱮᱱᱟ, ᱜᱚᱲᱚ ᱥᱚᱯᱚᱦᱚᱫ ᱞᱤᱧ ᱮᱢ ᱞᱮᱜᱼᱟ᱾ ᱚᱱᱟ ᱥᱟᱶᱛᱮ ᱡᱟᱦᱟᱸ ᱜᱮ ᱱᱚᱝᱠᱟ ᱥᱳᱥᱟᱭᱴᱤ ᱡᱟᱦᱟᱸ ᱜᱮ ᱚᱨᱜᱟᱱᱟᱭᱡᱮᱥᱚᱱ ᱠᱚ ᱢᱮᱱᱟᱜ ᱟᱠᱟᱫ ᱟᱵᱚ ᱥᱟᱱᱛᱟᱲ ᱦᱚᱯᱚᱱ ᱠᱚᱣᱟᱜ, ᱡᱮᱢᱛᱤ ᱟᱹᱞᱤᱧ ᱤᱥᱴ ᱠᱳᱥᱴ ᱨᱮᱞᱣᱮ ᱯᱨᱳᱜᱨᱟᱢ, ᱚᱱᱟ ᱠᱚᱨᱮ ᱦᱚᱸᱞᱤᱧ ᱮᱴᱮᱱᱰ ᱞᱮᱜᱼᱟ᱾ ᱟᱠᱚ ᱚᱸᱰᱮ ᱦᱚᱸ ᱯᱨᱳᱜᱨᱟᱢ, ᱵᱷᱟᱹᱜᱤ ᱵᱷᱟᱹᱜᱤ ᱯᱨᱳᱜᱨᱟᱢ ᱠᱚᱠᱚ ᱫᱚᱦᱚᱭᱮᱫ ᱛᱟᱦᱮᱸ ᱫᱚ, ᱚᱱᱟ ᱠᱚᱨᱮ ᱦᱚᱸ ᱥᱯᱚᱱᱥᱚᱨᱟᱨ ᱦᱤᱥᱟᱹᱵ ᱛᱮᱠᱚ ᱦᱚᱦᱚ ᱟᱠᱟᱫ ᱞᱤᱧᱟ, ᱜᱚᱲᱚ ᱥᱚᱯᱚᱦᱚᱫ ᱞᱤᱧ ᱮᱢ ᱟᱠᱟᱫᱼᱟ᱾ ᱟᱨ ᱱᱚᱝᱠᱟ ᱜᱮ ᱵᱷᱟᱹᱜᱤ ᱨᱮᱥᱯᱚᱱᱥ ᱠᱚ ᱮᱢᱟ ᱟᱨ ᱟᱠᱚ ᱠᱚᱣᱟᱜ ᱟᱹᱰᱤᱜᱟᱱ ᱜᱚᱲᱚ ᱥᱚᱯᱚᱦᱚᱫ ᱛᱟᱦᱮᱱᱟ, ᱡᱟᱦᱟᱸ ᱠᱤ ᱟᱹᱞᱤᱧ ᱦᱚᱸ ᱟᱹᱰᱤ ᱠᱩᱥᱤ ᱨᱟᱹᱥᱠᱟᱹ ᱞᱤᱧ ᱵᱩᱡᱷᱟᱹᱣ ᱟᱹᱱᱤᱡ᱾ ᱟᱨ ᱡᱟᱦᱟᱸ ᱟᱨ ᱢᱤᱫᱴᱟᱝ ᱛᱟᱦᱮᱱᱟ, ᱱᱩᱠᱩ ᱥᱴᱩᱰᱮᱱᱴ ᱠᱚ, ᱟᱵᱚ ᱡᱟᱦᱟᱸ ᱛᱮᱦᱮᱧ ᱜᱟᱯᱟ ᱨᱮᱱ ᱭᱩᱛᱷ ᱠᱚ, ᱩᱱᱠᱩ ᱠᱚᱦᱚᱸ ᱡᱟᱦᱟᱸ ᱯᱨᱳᱜᱨᱟᱢ ᱠᱚ ᱫᱚᱦᱚᱭᱟ ᱠᱤ ᱵᱟᱝᱟ ᱫᱟᱫᱟ, ᱟᱹᱵᱤᱱ ᱥᱮᱴᱮᱨ ᱵᱤᱱ ᱛᱟᱦᱮᱱᱟ, ᱡᱟᱦᱟᱸ ᱜᱮ ᱜᱚᱲᱚ ᱥᱚᱯᱚᱦᱚᱫ ᱮᱢᱟᱞᱤᱧ ᱵᱤᱱ, ᱢᱟᱱᱮ ᱚᱱᱠᱟ ᱢᱮᱱᱛᱮ ᱦᱚᱸ᱾ ᱛᱚ ᱟᱹᱞᱤᱧ ᱚᱱᱟ ᱠᱚ ᱡᱟᱭᱜᱟ ᱨᱮᱦᱚᱸ ᱥᱯᱚᱱᱥᱚᱨ ᱦᱤᱥᱟᱹᱵ ᱛᱮᱞᱤᱧ ᱥᱮᱴᱮᱨ ᱟᱠᱟᱱᱟ᱾ ᱡᱷᱚᱛᱚ ᱦᱚᱲ ᱜᱮ ᱡᱟᱦᱟᱸ ᱠᱤ ᱟᱵᱚ ᱩᱯᱟᱹᱞ ᱢᱟᱴᱷ ᱵᱟᱝᱟ ᱠᱤ ᱱᱚᱝᱠᱟ ᱡᱟᱭᱜᱟ ᱵᱟᱭ ᱥᱮᱴᱮᱨ ᱟᱠᱟᱱᱟ, ᱡᱷᱚᱛᱚ ᱦᱚᱲ ᱜᱮ ᱜᱚᱲᱚ ᱥᱚᱯᱚᱦᱚᱫ ᱮᱢᱟ ᱠᱚ ᱠᱟᱱᱟ᱾ ᱟᱨ ᱟᱠᱚ ᱦᱚᱸ ᱟᱹᱰᱤᱜᱟᱱ ᱫᱩᱞᱟᱹᱲ ᱠᱚ ᱪᱟᱞ ᱟᱹᱞᱤᱧ ᱠᱟᱱᱟ᱾ ᱚᱱᱟ ᱥᱟᱶᱛᱮ ᱟᱹᱞᱤᱧ ᱦᱚᱸ ᱥᱯᱚᱱᱥᱚᱨ ᱦᱤᱥᱟᱹᱵ ᱛᱮᱞᱤᱧ ᱥᱮᱴᱮᱨ ᱠᱟᱱᱟ᱾ ᱟᱹᱰᱤ ᱨᱟᱹᱥᱠᱟᱹ ᱵᱩᱡᱷᱟᱹᱜ ᱟᱹᱱᱤᱡ ᱚᱱᱟ ᱠᱚ ᱡᱟᱭᱜᱟ ᱨᱮ ᱥᱮᱴᱮᱨ ᱟᱛᱮᱫ, ᱠᱤ ᱵᱟᱝᱟ ᱢᱤᱫᱴᱟᱝ ᱟᱵᱚᱣᱟᱜ ᱤᱭᱩᱱᱤᱴᱤ ᱢᱮᱱᱟᱜ ᱟᱠᱟᱫᱼᱟ᱾ ᱟᱨ ᱫᱚᱨᱠᱟᱨ ᱠᱟᱱ ᱜᱮᱭᱟ ᱱᱚᱣᱟ ᱦᱚᱸ᱾ ᱟᱨ ᱚᱸᱰᱮ ᱡᱟᱦᱟᱸ ᱨᱮᱠᱚ ᱦᱚᱦᱚᱣᱟᱞᱤᱧ ᱠᱟᱱᱟ, ᱟᱹᱞᱤᱧ ᱚᱸᱰᱮ ᱥᱮᱴᱮᱨ ᱞᱤᱧ ᱛᱟᱦᱮᱱ ᱠᱟᱱᱟ᱾ ᱵᱟᱝᱟ ᱠᱷᱟᱹᱞᱤ ᱵᱤᱡᱽᱱᱮᱥ, ᱱᱚᱣᱟ ᱠᱤᱨᱤᱧ ᱟᱹᱠᱷᱨᱤᱧ ᱥᱩᱢᱩᱝ ᱫᱚ ᱵᱟᱝᱟ, ᱥᱳᱥᱟᱭᱴᱤ ᱞᱟᱹᱜᱤᱫ ᱦᱚᱸ ᱟᱹᱞᱤᱧ ᱡᱳᱜᱽᱫᱟᱱ ᱢᱮᱱᱟᱜᱼᱟ ᱟᱨ ᱢᱟᱲᱟᱝ ᱥᱮᱫ ᱦᱚᱸᱞᱤᱧ ᱫᱚᱦᱚᱭᱟ, ᱛᱟᱦᱮᱱᱟᱞᱤᱧ᱾ ᱛᱚ ᱛᱮᱦᱮᱧ ᱟᱹᱵᱤᱱᱟᱜ ᱱᱚᱣᱟ ᱡᱟᱭᱜᱟ ᱠᱷᱚᱱ ᱟᱵᱚᱨᱮᱱ ᱯᱚᱼᱯᱚᱝᱲᱟ ᱟᱨ ᱜᱟᱨᱡᱮᱱ ᱠᱚ ᱪᱮᱫ ᱢᱮᱥᱮᱡᱽ ᱵᱤᱱ ᱮᱢᱟ ᱠᱚ ᱛᱟᱵᱚᱱᱟ? ᱦᱚᱸ, ᱛᱮᱦᱮᱧ ᱟᱹᱞᱤᱧ ᱟᱹᱵᱤᱱᱟᱜ ᱮᱥᱤᱭᱟᱱ ᱴᱨᱟᱭᱤᱵᱽ ᱱᱤᱭᱩᱡᱽ ᱯᱟᱦᱴᱟ ᱠᱷᱚᱱ ᱱᱚᱣᱟ ᱟᱹᱞᱤᱧ ᱛᱮᱦᱮᱧ ᱨᱤᱱ ᱭᱩᱛᱷ ᱟᱨ ᱯᱷᱤᱭᱩᱪᱟᱨ ᱨᱤᱱ ᱭᱩᱛᱷ ᱠᱚ ᱱᱚᱣᱟ ᱢᱮᱥᱮᱡᱽ ᱞᱤᱧ ᱮᱢᱟ ᱠᱚᱣᱟ ᱠᱤ ᱱᱤᱛᱚᱜ ᱫᱚ ᱟᱵᱚ ᱦᱟᱨᱰ ᱣᱟᱨᱠ ᱫᱚ ᱵᱟᱝᱟ, ᱥᱢᱟᱨᱴ ᱣᱟᱨᱠ ᱫᱚᱨᱠᱟᱨᱚᱜ ᱠᱟᱱᱟ᱾ ᱡᱟᱦᱟᱸ ᱠᱤ ᱟᱵᱚ ᱡᱟᱦᱟᱸ ᱵᱚᱱ ᱠᱷᱟᱴᱟᱜ ᱠᱟᱱᱟ ᱵᱚᱱ, ᱡᱟᱦᱟᱸ ᱵᱟᱦᱨᱮ ᱟᱵᱚᱨᱮᱱ ᱟᱹᱫᱤᱵᱟᱹᱥᱤ ᱠᱚᱲᱟ ᱠᱩᱲᱤ ᱠᱚᱠᱚ ᱦᱩᱭᱮᱱ, ᱵᱟᱦᱨᱮ ᱠᱟᱹᱢᱤ ᱠᱚ ᱪᱟᱞᱟᱜ ᱠᱟᱱᱟ, ᱛᱚ ᱩᱱᱟᱹᱜ ᱚᱸᱰᱮ ᱪᱟᱞᱟᱣ ᱠᱟᱛᱮ ᱵᱚᱦᱩᱛ ᱟᱹᱰᱤᱜᱟᱱ ᱠᱚ ᱦᱟᱨᱰ ᱣᱟᱨᱠ ᱮᱜᱼᱟ ᱠᱚ, ᱦᱟᱨᱰ ᱣᱟᱨᱠ ᱠᱟᱛᱮ ᱯᱩᱭᱥᱟᱹ ᱠᱚ ᱠᱟᱢᱟᱣᱮᱜᱼᱟ᱾ ᱠᱤ ᱱᱚᱣᱟ ᱦᱩᱭᱩᱜ ᱢᱟ ᱟᱵᱚ ᱱᱚᱰᱮ ᱚᱲᱟᱜ ᱨᱮ ᱫᱩᱲᱩᱵ ᱟᱛᱮᱫ ᱦᱚᱸ ᱚᱠᱟ ᱞᱮᱠᱟᱨᱮ ᱟᱵᱚ ᱢᱤᱫᱴᱮᱱ ᱢᱟᱱᱮ ᱯᱩᱭᱥᱟᱹ ᱵᱚᱱ ᱠᱟᱢᱟᱣ ᱫᱟᱲᱮᱭᱟᱜᱼᱟ᱾ ᱛᱚ ᱚᱱᱟ ᱞᱟᱹᱜᱤᱫ ᱛᱮ ᱟᱵᱚ ᱥᱢᱟᱨᱴ ᱣᱟᱨᱠ ᱫᱚᱨᱠᱟᱨᱚᱜ ᱠᱟᱱᱟ᱾ ᱦᱟᱨᱰ ᱣᱟᱨᱠ ᱵᱟᱝ ᱟᱛᱮ ᱚᱠᱟ ᱞᱮᱠᱟᱨᱮ ᱥᱢᱟᱨᱴ ᱣᱟᱨᱠ ᱦᱩᱭ ᱟᱛᱮ ᱟᱵᱚ ᱢᱤᱫᱴᱟᱝ ᱨᱳᱡᱽᱜᱟᱨ ᱵᱚᱱ ᱮᱢ ᱫᱟᱲᱮᱭᱟᱠᱚᱣᱟ, ᱚᱱᱟ ᱥᱟᱶᱛᱮ ᱱᱤᱡᱮ ᱦᱚᱸ ᱟᱵᱚ ᱵᱚᱱ ᱨᱳᱡᱽᱜᱟᱨ ᱫᱟᱲᱮᱭᱟᱜᱼᱟ ᱟᱹᱱᱤᱡ, ᱚᱱᱟ ᱫᱚᱨᱠᱟᱨᱚᱜ ᱠᱟᱱᱟ᱾ ᱟᱨ ᱱᱮᱛᱟᱨ ᱢᱟ ᱰᱤᱡᱤᱴᱟᱞ ᱢᱟᱫᱽᱫᱷᱚᱢ ᱠᱟᱱᱟ, ᱱᱚᱣᱟ ᱢᱟᱫᱽᱫᱷᱚᱢ ᱛᱮ ᱟᱹᱰᱤᱜᱟᱱ ᱯᱞᱟᱴᱯᱷᱚᱨᱢ ᱮ ᱮᱢ ᱫᱟᱲᱮᱭᱟᱵᱚᱱᱟ ᱠᱤ ᱚᱠᱟ ᱞᱮᱠᱟᱨᱮ ᱢᱤᱫᱴᱟᱝ ᱨᱳᱡᱽᱜᱟᱨ ᱫᱟᱲᱮᱭᱟᱜᱼᱟ ᱵᱚᱱ ᱟᱨ ᱚᱱᱟ ᱥᱟᱶᱛᱮ ᱨᱳᱡᱽᱜᱟᱨ ᱵᱚᱱ ᱠᱨᱤᱭᱮᱴ ᱫᱟᱲᱮᱭᱟᱜᱼᱟ᱾ ᱟᱨ ᱱᱤᱛᱚᱜ ᱚᱱᱟ ᱴᱟᱭᱤᱢ ᱥᱮᱴᱮᱨ ᱟᱠᱟᱱᱟ ᱟᱨ ᱚᱱᱟ ᱡᱩᱜᱽ ᱫᱚ ᱱᱤᱛᱚᱜ ᱫᱚ ᱵᱟᱹᱱᱩᱜ ᱟᱹᱱᱤᱡ ᱠᱤ ᱟᱵᱚ ᱢᱮᱱᱫᱚ ᱥᱟᱨᱯ ᱢᱟᱭᱤᱱᱰ ᱫᱚᱨᱠᱟᱨᱚᱜ ᱠᱟᱱᱟ᱾ ᱚᱱᱟ ᱡᱟᱦᱟᱸ ᱠᱤ ᱠᱚ ᱢᱮᱱᱟ ᱠᱚ ᱠᱤ ᱟᱵᱚ ᱦᱚᱸ ᱢᱤᱫᱴᱟᱝ ᱪᱟᱹᱠᱨᱤ ᱢᱟᱱᱮ ᱚᱠᱟ ᱞᱮᱠᱟ ᱨᱮᱵᱚᱱ ᱠᱨᱤᱭᱮᱴᱟ, ᱚᱱᱟ ᱮᱰᱵᱷᱟᱱᱥ ᱪᱤᱱᱛᱟᱹ ᱫᱷᱟᱨᱟ ᱛᱟᱦᱮᱸ ᱫᱚᱨᱠᱟᱨᱚᱜ ᱠᱟᱱᱟ᱾ ᱠᱤ ᱡᱟᱦᱟᱸ ᱠᱤ ᱟᱵᱚ ᱱᱤᱛᱚᱜ ᱪᱟᱹᱠᱨᱤ ᱯᱟᱹᱪᱷᱞᱟᱹ ᱨᱮᱜᱮ ᱵᱚᱱ ᱫᱟᱹᱲᱮᱜᱼᱟ᱾ ᱵᱟᱝᱟ, ᱴᱷᱤᱠ ᱜᱮᱭᱟ, ᱚᱱᱟ ᱦᱚᱸ ᱱᱟᱯᱟᱭ ᱠᱟᱛᱷᱟ ᱜᱮ ᱪᱟᱹᱠᱨᱤ, ᱢᱮᱱᱠᱷᱟᱱ ᱟᱨ ᱠᱟᱹᱴᱤᱡ ᱮᱰᱵᱷᱟᱱᱥ ᱟᱵᱚ ᱴᱷᱮᱱ ᱱᱚᱞᱮᱡᱽ, ᱚᱱᱟ ᱥᱟᱶᱛᱮ ᱪᱤᱱᱛᱟᱹ ᱫᱷᱟᱨᱟ ᱛᱟᱦᱮᱸ ᱫᱚᱨᱠᱟᱨᱚᱜ ᱠᱟᱱᱟ ᱠᱤ ᱟᱵᱚ ᱚᱠᱟ ᱞᱮᱠᱟᱨᱮ ᱪᱟᱹᱠᱨᱤ ᱢᱟᱱᱮ ᱦᱚᱲ ᱵᱚᱱ ᱮᱢ ᱫᱟᱲᱮᱭᱟᱠᱚᱣᱟ, ᱠᱨᱤᱭᱮᱴ ᱫᱟᱲᱮᱭᱟᱜᱼᱟ ᱵᱚᱱ ᱯᱳᱥᱴ ᱚᱠᱟ ᱞᱮᱠᱟᱨᱮ ᱟᱵᱚ ᱢᱟᱫᱽᱫᱷᱚᱢ ᱛᱮᱦᱚᱸ ᱦᱚᱲ ᱠᱚ ᱪᱟᱹᱠᱨᱤ ᱫᱟᱲᱮᱭᱟᱜ ᱢᱟ, ᱠᱤ ᱵᱟᱨ ᱯᱩᱭᱥᱟᱹ ᱠᱚ ᱨᱳᱡᱽᱜᱟᱨ ᱫᱟᱲᱮᱭᱟᱜ ᱢᱟ᱾ ᱫᱷᱮᱱᱪᱟᱸᱫᱽ ᱵᱟᱹᱵᱩ, ᱟᱹᱰᱤ ᱟᱹᱰᱤ ᱥᱟᱨᱦᱟᱣ ᱟᱹᱵᱤᱱᱟᱜ ᱫᱟᱢᱟᱱ ᱚᱠᱛᱚ ᱟᱞᱮ ᱮᱢ ᱞᱟᱹᱜᱤᱫ ᱛᱮ᱾ ᱢᱟ ᱮᱱᱠᱷᱟᱱ ᱡᱚᱦᱟᱨ᱾ ᱛᱚ ᱟᱹᱞᱤᱧ ᱦᱚᱸ ᱟᱹᱰᱤ ᱥᱟᱭ ᱥᱟᱭ ᱡᱚᱦᱟᱨ ᱮᱥᱤᱭᱟᱱ ᱴᱨᱟᱭᱤᱵᱽ ᱴᱤᱵᱷᱤ ᱞᱤᱧ ᱪᱟᱞᱟᱭᱟ᱾ ᱟᱹᱞᱤᱧ ᱢᱤᱫᱴᱟᱝ ᱚᱯᱚᱨᱪᱩᱱᱤᱴᱤ ᱠᱤᱱ ᱮᱢᱟᱫ ᱞᱤᱧᱟ, ᱟᱹᱞᱤᱧᱟᱜ ᱵᱤᱡᱽᱱᱮᱥ ᱡᱟᱦᱟᱸ ᱜᱮ ᱦᱩᱰᱤᱧᱮᱱ ᱢᱟᱨᱟᱝᱮᱱ ᱢᱤᱫᱴᱟᱝ ᱟᱹᱞᱤᱧ ᱞᱤᱧ ᱥᱚᱫᱚᱨ ᱠᱮᱜᱼᱟ ᱫᱤᱥᱚᱢ ᱦᱚᱲ ᱥᱟᱢᱱᱟ ᱨᱮ, ᱟᱨ ᱟᱹᱰᱤ ᱠᱩᱥᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱚᱱᱟ ᱤᱫᱤ ᱠᱟᱛᱮᱫ ᱟᱹᱞᱤᱧ ᱯᱟᱦᱴᱟ ᱠᱷᱚᱱᱟᱜ ᱟᱹᱵᱤᱱ ᱦᱚᱸ ᱥᱟᱭ ᱥᱟᱭ ᱡᱚᱦᱟᱨ᱾ ᱢᱟ ᱛᱚᱵᱮ᱾